ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱛᱮᱦᱮᱧᱟᱜ ᱥᱚᱨᱚᱥ ᱵᱟᱭᱵᱮᱞ ᱠᱟᱛᱷᱟ ᱨᱮᱵᱚᱱ ᱧᱮᱞᱟ, ᱢᱟᱛᱷᱤᱭᱩ 4 ᱨᱮᱭᱟᱜ 4 ᱨᱮ ᱚᱞᱚᱜᱼᱟ, ᱢᱟᱱᱣᱟ ᱫᱚ ᱮᱠᱷᱮᱱ ᱯᱤᱴᱷᱟᱹ ᱛᱮᱫᱚ ᱵᱟᱝ, ᱢᱮᱱᱠᱷᱟᱱ ᱤᱥᱥᱚᱨᱟᱜ ᱢᱚᱪᱟ ᱠᱷᱚᱱ ᱚᱰᱚᱠ ᱟᱠᱟᱱ ᱢᱤᱢᱤᱫ ᱠᱟᱛᱷᱟ ᱛᱮᱜᱮ ᱡᱤᱣᱤᱫᱚᱜ ᱠᱟᱱᱟ᱾ ᱢᱟᱛᱷᱤᱭᱩ 7 ᱨᱮᱭᱟᱜ 13-14 ᱨᱚᱲᱟ, ᱥᱚᱠᱲᱟ ᱫᱩᱣᱟᱹᱨ ᱛᱮ ᱵᱚᱞᱚᱱ ᱯᱮ, ᱪᱮᱫᱟᱜ ᱪᱮ ᱢᱚᱨᱚᱱ ᱛᱮ ᱪᱟᱞᱟᱜ ᱫᱩᱣᱟᱹᱨ ᱫᱚ ᱚᱥᱟᱨ ᱜᱮᱭᱟ ᱟᱨ ᱦᱚᱨ ᱫᱚ ᱯᱷᱟᱭᱞᱟᱣ ᱜᱮᱭᱟ, ᱟᱨ ᱚᱱᱟᱛᱮ ᱟᱭᱢᱟ ᱦᱚᱲ ᱠᱚ ᱵᱚᱞᱚᱜ ᱠᱟᱱᱟ᱾ ᱢᱮᱱᱠᱷᱟᱱ ᱡᱤᱭᱚᱱ ᱛᱮ ᱪᱟᱞᱟᱜ ᱫᱩᱣᱟᱹᱨ ᱫᱚ ᱥᱚᱠᱲᱟ ᱜᱮᱭᱟ ᱟᱨ ᱦᱚᱨ ᱫᱚ ᱥᱩᱨᱩᱡ ᱜᱮᱭᱟ, ᱟᱨ ᱛᱷᱚᱲᱟ ᱦᱚᱲ ᱜᱮ ᱚᱱᱟ ᱠᱚ ᱧᱟᱢ ᱮᱫᱟ᱾ ᱢᱟᱨᱠ 2 ᱨᱮᱭᱟᱜ 10 ᱨᱮ ᱨᱚᱲᱟᱭ, ᱟᱫᱚ ᱡᱮᱢᱚᱱ ᱯᱮ ᱵᱟᱲᱟᱭ, ᱢᱟᱱᱣᱟ ᱦᱚᱯᱚᱱ ᱫᱚ ᱫᱷᱟᱹᱨᱛᱤ ᱨᱮ ᱠᱟᱹᱭ ᱤᱠᱟᱹ ᱨᱮᱭᱟᱜ ᱟᱹᱭᱫᱟᱹᱨᱤ ᱢᱮᱱᱟᱜ ᱛᱟᱭᱟ ᱢᱮᱱᱛᱮ᱾ ᱢᱟᱛᱷᱤᱭᱩ 20 ᱨᱮᱭᱟᱜ 28 ᱨᱮ ᱨᱚᱲᱟᱭ, ᱢᱟᱱᱣᱟ ᱦᱚᱯᱚᱱ ᱫᱚ ᱥᱮᱣᱟ ᱦᱚᱪᱚ ᱞᱟᱹᱜᱤᱫ ᱫᱚ ᱵᱟᱝ, ᱵᱤᱪᱠᱚᱢ ᱥᱮᱣᱟ ᱞᱟᱹᱜᱤᱫ ᱟᱨ ᱟᱹᱰᱤ ᱩᱛᱟᱹᱨ ᱦᱚᱲ ᱪᱷᱟᱰᱟᱣ ᱞᱟᱹᱜᱤᱫ ᱟᱡᱟᱜ ᱡᱤᱣᱤ ᱮᱢᱚᱜ ᱦᱮᱡ ᱟᱠᱟᱱᱟ᱾ ᱢᱟᱛᱷᱤᱭᱩ 18 ᱨᱮᱭᱟᱜ 11 ᱨᱚᱲᱟ, ᱢᱟᱱᱣᱟ ᱦᱚᱯᱚᱱ ᱫᱚ ᱮᱱᱛᱮ ᱞᱚᱠᱥᱟᱱ ᱠᱚ ᱵᱟᱧᱪᱟᱣ ᱞᱟᱹᱜᱤᱫ ᱦᱮᱡ ᱟᱠᱟᱱᱟᱭ᱾ ᱢᱟᱛᱷᱤᱭᱩ 13:41 ᱨᱚᱲᱟ, ᱢᱟᱱᱣᱟ ᱦᱚᱯᱚᱱ ᱡᱤᱥᱩ ᱫᱚ ᱟᱡᱨᱤᱱ ᱫᱩᱛ ᱠᱚᱭ ᱠᱩᱞ ᱠᱚᱣᱟ ᱟᱨ ᱩᱱᱠᱩ ᱫᱚ ᱩᱱᱤᱭᱟᱜ ᱨᱟᱡᱚᱥᱴᱤ ᱠᱷᱚᱱ ᱥᱟᱱᱟᱢ ᱠᱟᱹᱭ ᱦᱚᱪᱚ ᱠᱚ ᱟᱨ ᱵᱟᱹᱲᱤᱡ ᱠᱟᱹᱢᱤ ᱠᱚ ᱠᱚ ᱡᱟᱨᱣᱟ ᱢᱤᱫ ᱠᱚᱣᱟ᱾ ᱢᱟᱛᱷᱤᱭᱩ 12 ᱨᱮᱭᱟᱜ 36 ᱨᱚᱲᱟᱭ, ᱚᱱᱟᱛᱮ ᱤᱧ ᱫᱚ ᱱᱚᱣᱟᱧ ᱢᱮᱛᱟᱯᱮ ᱠᱟᱱᱟ, ᱵᱤᱪᱟᱹᱨ ᱫᱤᱱ ᱦᱤᱞᱳᱜ ᱦᱚᱲ ᱠᱚᱫᱚ ᱟᱠᱚᱣᱟᱜ ᱨᱚᱲ ᱟᱠᱟᱫ ᱢᱤᱢᱤᱫ ᱟᱹᱣᱲᱤᱭᱟᱜ ᱠᱟᱛᱷᱟ ᱨᱮᱭᱟᱜ ᱦᱤᱥᱟᱹᱵ ᱮᱢᱚᱜ ᱦᱩᱭᱩᱜ ᱛᱟᱠᱚᱣᱟ᱾ ᱮᱱᱛᱮ ᱟᱢᱟᱜ ᱠᱟᱛᱷᱟ ᱛᱮᱜᱮ ᱫᱷᱚᱨᱚᱢᱮᱢ ᱴᱷᱟᱨᱟᱜᱼᱟ ᱟᱨ ᱟᱢᱟᱜ ᱠᱟᱛᱷᱟ ᱛᱮᱜᱮᱢ ᱵᱤᱪᱟᱹᱨ ᱫᱩᱥᱤ ᱦᱚᱪᱚᱜᱼᱟ᱾ ᱢᱟᱛᱷᱤᱭᱩ 11 ᱨᱮᱭᱟᱜ 28 ᱟᱨ 30 ᱮ ᱨᱚᱲᱟ, ᱡᱤᱥᱩᱭ ᱨᱚᱲᱟ, ᱮ ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ ᱟᱨ ᱤᱧ ᱫᱚ ᱟᱯᱮ ᱡᱤᱨᱟᱹᱣᱤᱧ ᱮᱢᱟ ᱯᱮᱭᱟ᱾ ᱢᱟᱛᱷᱤᱭᱩ 6:22-23 ᱮ ᱨᱚᱲᱟ, ᱢᱮᱫ ᱫᱚ ᱦᱚᱲᱢᱚ ᱨᱮᱭᱟᱜ ᱫᱤᱣᱦᱟᱹ ᱠᱟᱱᱟ, ᱚᱱᱟᱛᱮ ᱟᱢᱟᱜ ᱢᱮᱫ ᱱᱤᱨᱚᱲ ᱜᱮᱛᱟᱢ ᱠᱷᱟᱱ ᱟᱢᱟᱜ ᱜᱚᱴᱟ ᱦᱚᱲᱢᱚ ᱫᱚ ᱢᱟᱨᱥᱟᱞ ᱜᱮ ᱛᱟᱦᱮᱱᱟ, ᱢᱮᱱᱠᱷᱟᱱ ᱟᱢᱟᱜ ᱢᱮᱫ ᱵᱟᱹᱲᱤᱡ ᱠᱷᱟᱱ ᱟᱢᱟᱜ ᱜᱚᱴᱟ ᱦᱚᱲᱢᱚ ᱫᱚ ᱧᱩᱛ ᱨᱮ ᱛᱟᱦᱮᱱᱟ᱾ ᱟᱫᱚ ᱟᱢᱨᱮ ᱢᱮᱱᱟᱜ ᱢᱟᱨᱥᱟᱞ ᱫᱚ ᱧᱩᱛ ᱜᱮ ᱠᱷᱟᱱ, ᱮᱸᱰᱮᱠᱷᱟᱱ ᱧᱩᱛᱮᱫ ᱫᱚ ᱮᱲᱟᱝ ᱢᱟᱨᱟᱝ ᱦᱩᱭᱩᱜᱼᱟ᱾ ᱢᱟᱛᱷᱤᱭᱩ 6 ᱨᱮᱭᱟᱜ 33 ᱮ ᱨᱚᱲᱟᱭ, ᱚᱱᱟᱛᱮ ᱢᱟᱲᱟᱝ ᱨᱮᱫᱚ ᱤᱥᱥᱚᱨᱟᱜ ᱨᱟᱡᱽ ᱟᱨ ᱫᱷᱚᱨᱚᱢ ᱵᱟᱲᱮ ᱥᱮᱸᱫᱽᱨᱟ ᱵᱟᱲᱟᱭ ᱯᱮ, ᱟᱨ ᱱᱚᱣᱟ ᱠᱚ ᱥᱟᱱᱟᱢ ᱫᱚᱯᱮ ᱮᱢ ᱡᱩᱴᱤᱡᱼᱟ᱾